ᱡᱚᱦᱟᱨ ᱜᱮ ᱥᱟᱱᱟᱢ ᱠᱚ, ᱤᱧ ᱜᱮ ᱢᱚᱠᱨᱚ ᱢᱩᱨᱢᱩ᱾ ᱤᱧᱟᱹᱜ ᱱᱚᱣᱟ ᱢᱚᱠᱨᱚ ᱢᱩᱨᱢᱩ ᱥᱟᱨ ᱤᱭᱩᱴᱩᱵᱽ ᱪᱮᱱᱮᱞ ᱛᱮ ᱡᱚᱛᱚ ᱠᱚᱣᱟᱜ ᱥᱟᱹᱜᱩᱱ ᱟᱛᱟᱝ ᱫᱟᱨᱟᱢ ᱠᱟᱱᱟ᱾ ᱜᱟᱯᱟ ᱫᱚ 9 ᱚᱜᱚᱥᱴ 2026, ᱜᱟᱯᱟ ᱦᱩᱭᱩᱜ ᱠᱟᱱᱟ ᱵᱤᱥᱥᱚ ᱟᱹᱫᱤᱵᱟᱹᱥᱤ ᱫᱤᱵᱚᱥ, ᱵᱟᱠᱷᱟᱱ ᱚᱱᱮ ᱵᱚᱱ ᱢᱮᱛᱟᱜ ᱠᱟᱱᱟ ᱣᱟᱨᱞᱰ ᱤᱱᱰᱤᱡᱤᱱᱟᱥ ᱯᱤᱯᱞᱥ ᱰᱮ, ᱟᱨ ᱵᱟᱠᱷᱟᱱ ᱵᱚᱱ ᱢᱮᱛᱟᱜᱟᱜ ᱠᱟᱱ ᱡᱮᱜᱮᱛ ᱡᱟᱠᱟᱛ ᱟᱹᱫᱤᱵᱟᱹᱥᱤ ᱢᱟᱦᱟ᱾ ᱟᱫᱚ ᱱᱚᱣᱟ ᱡᱮᱜᱮᱛ ᱡᱟᱠᱟᱛ ᱟᱹᱫᱤᱵᱟᱹᱥᱤ ᱢᱟᱦᱟ ᱨᱮ ᱟᱵᱚ ᱟᱥᱮᱠᱟ ᱦᱮᱰ ᱚᱯᱷᱤᱥ ᱨᱟᱭᱨᱚᱝᱯᱩᱨ ᱨᱮ ᱟᱵᱚ ᱥᱟᱱᱟᱢ ᱥᱟᱱᱛᱟᱲ ᱠᱚ, ᱞᱟᱲᱠᱟ, ᱢᱟᱦᱞᱮ, ᱢᱩᱰᱟᱹ, ᱵᱤᱨ ᱦᱚᱲ, ᱠᱷᱟᱲᱭᱟ, ᱡᱚᱛᱚ ᱚᱸᱰᱮ ᱵᱚᱱ ᱥᱮᱴᱮᱨᱚᱜ ᱢᱟ᱾ ᱱᱚᱣᱟ ᱮᱞᱟᱠᱟ ᱨᱮᱱ ᱡᱟᱦᱟᱸ ᱜᱮ ᱢᱮᱱᱟᱜ ᱵᱚᱱ, ᱵᱟᱢᱚᱱ ᱜᱷᱟᱹᱴᱤ ᱮᱞᱟᱠᱟ ᱨᱮᱱ ᱡᱚᱛᱚ ᱵᱚᱱ ᱥᱮᱴᱮᱨᱚᱜ ᱢᱟ᱾ ᱫᱟᱲᱮᱭᱟᱜ ᱠᱷᱟᱱ ᱵᱚᱱ ᱡᱷᱟᱲᱠᱷᱚᱸᱰ ᱯᱟᱥᱴᱟ ᱨᱮᱱ ᱦᱚᱸ ᱡᱚᱛᱚ ᱵᱚᱱ ᱥᱮᱴᱮᱨᱚᱜ ᱢᱟ, ᱥᱚᱦᱚᱨ ᱥᱮᱴᱮᱨᱚᱜ ᱢᱟ᱾ ᱟᱨ ᱚᱱᱟᱜᱮ ᱤᱧᱟᱹᱜ ᱞᱚᱞᱚ ᱞᱚᱞᱚ ᱩᱨᱜᱩᱢ ᱩᱨᱜᱩᱢ ᱱᱮᱣᱛᱟ ᱛᱟᱦᱮᱱ ᱠᱟᱱᱟ᱾ ᱚᱱᱠᱟ ᱢᱟ ᱢᱟᱲᱟᱝ ᱠᱷᱚᱱ ᱟᱹᱰᱤᱜᱟᱱ ᱱᱮᱣᱛᱟ ᱜᱤᱨᱟᱹ ᱯᱮ ᱧᱟᱢ ᱠᱮᱫ ᱜᱮᱭᱟ, ᱵᱟᱰᱟᱭ ᱜᱮᱭᱟ ᱯᱮ᱾ ᱮᱱᱛᱮ ᱨᱮᱦᱚᱸ ᱤᱧ ᱫᱚ ᱟᱹᱰᱤ ᱛᱟᱭᱚᱢ ᱛᱟᱭᱚᱢ ᱛᱮ ᱛᱮᱦᱮᱧ ᱩᱛᱟᱹᱨᱤᱧ ᱱᱮᱣᱛᱟᱭᱮᱫ ᱯᱮᱭᱟ᱾ ᱢᱟ ᱡᱚᱛᱚ ᱜᱮ ᱵᱚᱱ ᱥᱚᱦᱚᱨ ᱥᱮᱴᱮᱨᱚᱜ ᱢᱟ᱾ ᱟᱫᱚ ᱩᱱᱠᱩ ᱯᱷᱮᱢᱚᱥ ᱨᱟᱭᱴᱟᱨ ᱵᱟᱠᱷᱟᱱ ᱯᱷᱮᱢᱚᱥ ᱥᱤᱝᱜᱟᱨ, ᱰᱮᱱᱥᱟᱨ ᱠᱚᱣᱟᱜ ᱞᱮᱠᱟ ᱢᱟ ᱤᱧ ᱢᱟ ᱱᱟᱦᱟᱜ ᱩᱱᱟᱹᱜ ᱩᱨᱜᱩᱢ ᱱᱮᱣᱛᱟ ᱵᱟᱹᱧ ᱮᱢᱮᱫ ᱨᱮᱦᱚᱸ, ᱮᱱᱦᱚᱸ ᱢᱚᱱᱮ ᱯᱮ ᱟᱵᱚ ᱱᱚᱣᱟ ᱱᱮᱣᱛᱟ ᱜᱤᱨᱟᱹ ᱟᱹᱰᱤ ᱱᱟᱯᱟᱭ ᱥᱚᱱᱫᱮᱥ ᱵᱮᱣᱨᱟ ᱠᱟᱱ ᱜᱮᱭᱟ, ᱱᱮᱣᱛᱟ ᱵᱮᱣᱨᱟ ᱠᱟᱱ ᱜᱮᱭᱟ᱾ ᱢᱟ ᱥᱟᱱᱟᱢ ᱠᱚᱵᱚ ᱥᱮᱴᱮᱨᱚᱜᱼᱟ᱾ ᱠᱟᱹᱢᱤ ᱢᱟ ᱡᱚᱛᱚ ᱫᱤᱱ ᱜᱮ ᱛᱟᱦᱮᱱ ᱠᱟᱱ ᱛᱟᱵᱚᱱᱟ, ᱟᱫᱚ ᱜᱟᱯᱟᱱᱟᱜ ᱠᱟᱹᱢᱤ ᱟᱯᱟᱱ ᱟᱹᱯᱤᱱ ᱠᱟᱹᱢᱤ ᱵᱚᱱ ᱵᱟᱹᱜᱤ ᱜᱤᱰᱤ ᱠᱟᱛᱮ ᱨᱮᱦᱚᱸ ᱚᱸᱰᱮ ᱡᱚᱛᱚ ᱵᱚᱱ ᱥᱮᱴᱮᱨᱚᱜ ᱢᱟ᱾ ᱟᱨ ᱟᱵᱚ ᱚᱲᱟᱜ ᱠᱚᱨᱮ ᱠᱚ ᱢᱮᱱ ᱜᱮᱭᱟ, ᱩᱱᱟᱹᱜ ᱦᱟᱞ ᱦᱟᱞ ᱠᱟᱹᱢᱤ, ᱵᱟᱹᱫᱽ ᱠᱚᱨᱮ ᱵᱟᱹᱭᱦᱟᱹᱲ ᱠᱚᱨᱮ ᱠᱟᱹᱢᱤ ᱪᱟᱹᱞᱩ ᱟᱠᱟᱱᱟ, ᱨᱚᱦᱚᱭ ᱠᱚ, ᱟᱨ ᱚᱱᱟ ᱠᱚ ᱵᱟᱹᱜᱤ ᱠᱟᱛᱮ ᱦᱟᱸᱰᱮᱢ ᱪᱟᱞᱟᱜ ᱠᱟᱱᱟ᱾ ᱚᱱᱟ ᱠᱚ ᱚᱱᱠᱟᱱ ᱱᱮᱜᱮᱴᱤᱵᱷ ᱠᱟᱛᱷᱟ ᱠᱚ ᱵᱟᱝ ᱢᱟᱱᱟᱣ ᱠᱟᱛᱮ ᱟᱵᱚ ᱢᱤᱫ ᱫᱤᱱᱟᱜ ᱫᱤᱱ ᱟᱵᱚ ᱚᱸᱰᱮ ᱵᱚᱱ ᱪᱟᱞᱟᱜ ᱢᱟ᱾ ᱟᱵᱚ ᱡᱚᱠᱷᱚᱱ ᱚᱱᱟ ᱨᱟᱛ ᱠᱚ ᱦᱩᱭᱮᱱᱟ, ᱩᱱ ᱡᱚᱦᱚᱜ ᱢᱟ ᱟᱹᱰᱤ ᱩᱥᱛᱟᱹᱭ ᱥᱟᱱᱛᱟᱲ ᱦᱚᱲ ᱠᱚ, ᱞᱟᱲᱠᱟ ᱦᱟᱞ ᱠᱚ, ᱢᱟᱦᱞᱮ ᱢᱩᱰᱟᱹ ᱡᱚᱛᱚ ᱜᱮᱠᱚ ᱧᱮᱞ ᱧᱟᱢ ᱞᱮᱱᱟ᱾ ᱤᱠᱷᱟᱹᱱ ᱱᱚᱣᱟ ᱵᱤᱥᱥᱚ ᱟᱹᱫᱤᱵᱟᱹᱥᱤ ᱫᱤᱵᱚᱥ ᱵᱟᱠᱷᱟᱱ ᱡᱮᱜᱮᱛ ᱡᱟᱠᱟᱛ ᱟᱹᱫᱤᱵᱟᱹᱥᱤ ᱢᱟᱦᱟ ᱨᱮ ᱪᱮᱫᱟᱜ ᱵᱟᱵᱚᱱ ᱧᱮᱞ ᱧᱟᱢᱚᱜᱼᱟ? ᱜᱟᱯᱟ ᱨᱳᱰ ᱥᱳ ᱦᱩᱭᱩᱜᱼᱟ ᱟᱨ ᱵᱟᱭᱤᱠ ᱨᱮᱞᱤ, ᱥᱠᱩᱴᱤ ᱨᱮᱞᱤ ᱱᱟᱦᱟᱜ ᱦᱩᱭᱩᱜᱼᱟ᱾ ᱜᱚᱴᱟ ᱟᱵᱚ ᱪᱷᱟᱹᱛᱤᱠ ᱠᱚᱠᱚ ᱧᱮᱞ ᱵᱚᱱ ᱢᱟ, ᱥᱚᱨᱠᱟᱨᱟᱜ ᱢᱮᱫ ᱨᱮ ᱟᱵᱚ ᱵᱚᱱ ᱪᱟᱲᱦᱟᱜ ᱢᱟ, ᱥᱳᱥᱟᱞ ᱢᱤᱰᱤᱭᱟ ᱢᱟᱫᱽᱫᱷᱚᱢ ᱛᱮ ᱠᱚ ᱵᱟᱲᱟᱭ ᱢᱟ ᱥᱚᱨᱠᱟᱨ ᱡᱮ ᱵᱟᱝᱟ ᱟᱹᱫᱤᱵᱟᱹᱥᱤ ᱦᱚᱸ ᱱᱤᱛᱚᱜ ᱫᱚ ᱢᱤᱫ ᱮᱱᱟ ᱠᱚ ᱟᱨ ᱡᱩᱢᱤᱫ ᱮᱱᱟ ᱠᱚ, ᱟᱠᱚᱣᱟᱜ ᱞᱟᱭᱼᱞᱟᱠᱪᱟᱨ ᱟᱹᱨᱤᱪᱟᱹᱞᱤ ᱵᱟᱧᱪᱟᱣ ᱫᱚᱦᱚ ᱞᱟᱹᱜᱤᱫ ᱟᱠᱚ ᱱᱤᱛᱚᱜ ᱫᱚ ᱥᱚᱪᱮᱛᱚᱱ ᱢᱮᱱᱟᱜ ᱠᱚᱣᱟ᱾ ᱟᱨ ᱚᱸᱰᱮ ᱵᱚᱱ ᱪᱟᱞᱟᱣ ᱞᱮᱱ ᱮᱱᱟᱝ ᱟᱵᱚᱣᱟᱜ ᱟᱹᱭᱫᱟᱹᱨᱤ ᱪᱮᱫ ᱞᱮᱠᱟ ᱛᱟᱵᱚᱱ ᱢᱮᱱᱟᱜᱼᱟ, ᱦᱚᱠ ᱪᱮᱫ ᱞᱮᱠᱟ ᱛᱟᱵᱚᱱ ᱢᱮᱱᱟᱜᱼᱟ, ᱚᱱᱟ ᱠᱚ ᱟᱵᱚ ᱚᱱᱟ ᱥᱚᱨᱠᱟᱨ ᱴᱷᱮᱱ ᱚᱸᱰᱮ ᱵᱚᱱ ᱩᱯᱚᱥᱛᱷᱟᱯᱚᱱᱟ ᱟᱨ ᱚᱱᱟ ᱦᱚᱠ ᱟᱵᱚ ᱟᱸᱜᱚᱪ ᱞᱟᱹᱜᱤᱫ ᱚᱱᱟ ᱵᱚᱱ ᱫᱟᱹᱵᱤ ᱫᱚᱦᱚᱭᱟ ᱥᱚᱨᱠᱟᱨ ᱴᱷᱮᱱ, ᱟᱞᱮᱭᱟᱜ ᱫᱚ ᱱᱚᱣᱟ ᱦᱚᱠ ᱢᱮᱱᱟᱜᱼᱟ, ᱟᱞᱮ ᱫᱚ ᱮᱢᱟᱞᱮᱢ᱾ ᱚᱱᱮ ᱚᱱᱠᱟ᱾ ᱟᱨ ᱟᱵᱚᱣᱟᱜ ᱦᱚᱠ ᱵᱟᱵᱚᱱ ᱧᱟᱢ ᱞᱮᱠᱷᱟᱱ ᱟᱵᱚᱣᱟᱜ ᱩᱛᱱᱟᱹᱣ ᱱᱟᱦᱟᱜ ᱵᱟᱭ ᱦᱩᱭᱩᱜᱼᱟ᱾ ᱟᱫᱚ ᱜᱟᱯᱟ ᱟᱹᱰᱤ ᱜᱩᱱᱢᱟᱱ ᱯᱮᱲᱟ ᱠᱚᱠᱚ ᱥᱮᱴᱮᱨᱚᱜ ᱠᱟᱱᱟ᱾ ᱟᱫᱚ ᱩᱱᱠᱩ ᱠᱚᱴᱷᱮᱱ ᱠᱷᱚᱱ ᱫᱟᱢᱟᱱ ᱫᱟᱢᱟᱱ ᱠᱟᱛᱷᱟ ᱠᱚᱵᱚᱱ ᱟᱸᱡᱚᱢ ᱡᱚᱝ ᱢᱟ, ᱧᱮᱞ ᱪᱮᱫ ᱡᱚᱝ ᱢᱟ, ᱟᱨ ᱟᱹᱛᱩ ᱠᱚᱨᱮ ᱚᱱᱟ ᱵᱚᱱ ᱟᱵᱚ ᱵᱚᱱ ᱯᱨᱚᱭᱳᱜᱽ ᱢᱟ᱾ ᱚᱱᱟ ᱟᱹᱛᱩ ᱠᱚᱨᱮ ᱟᱵᱚ ᱡᱩᱫᱤ ᱚᱱᱟ ᱵᱚᱱ ᱯᱨᱚᱭᱳᱜᱽ ᱠᱮᱫ ᱠᱷᱟᱱ, ᱟᱵᱚ ᱠᱟᱹᱡ ᱠᱟᱹᱡ ᱛᱮ ᱟᱹᱛᱩ ᱫᱤᱥᱚᱢ ᱛᱟᱵᱚᱱ ᱱᱟᱯᱟᱭ ᱨᱮ ᱛᱟᱦᱮᱱᱟ᱾ ᱟᱨ ᱡᱟᱹᱥᱛᱤ ᱠᱟᱛᱷᱟ ᱢᱟ ᱱᱟᱦᱟᱜ ᱚᱸᱰᱮ ᱠᱷᱚᱱ ᱵᱚᱱ ᱵᱟᱰᱟᱭᱟ, ᱟᱨ ᱤᱧ ᱛᱤᱱᱟᱹᱜ ᱡᱟᱹᱥᱛᱤᱧ ᱞᱟᱹᱭᱟ, ᱚᱱᱟ ᱠᱟᱛᱷᱟ ᱢᱟ ᱵᱟᱝ ᱠᱟᱱᱟ᱾ ᱟᱨ ᱚᱱᱮ ᱠᱚ ᱢᱮᱱ ᱠᱟᱜᱼᱟ, ᱥᱟᱶᱛᱟ ᱫᱚ ᱤᱧ ᱥᱩᱢᱩᱡ ᱞᱟᱹᱜᱤᱫ ᱪᱮ ᱟᱢ ᱥᱩᱢᱩᱡ ᱞᱟᱹᱜᱤᱫ ᱪᱮ ᱟᱡ ᱥᱩᱢᱩᱡ ᱞᱟᱹᱜᱤᱫ, ᱚᱱᱠᱟ ᱠᱟᱛᱷᱟ ᱢᱟ ᱵᱟᱝᱟ᱾ ᱥᱟᱶᱛᱟ ᱫᱚ ᱟᱵᱚ ᱡᱚᱛᱚ ᱠᱚ ᱞᱟᱹᱜᱤᱫ ᱠᱟᱱᱟ᱾ ᱟᱵᱚ ᱫᱚ ᱥᱟᱶ ᱥᱟᱶ ᱵᱚᱱ ᱛᱟᱦᱮᱱᱟ ᱟᱨ ᱥᱟᱶ ᱥᱟᱶ ᱵᱚᱱ ᱮᱱᱮᱡ ᱥᱮᱨᱮᱧᱟ, ᱥᱟᱶ ᱥᱟᱶ ᱵᱚᱱ ᱵᱚᱸᱜᱟ ᱵᱩᱨᱩᱭᱟ, ᱥᱟᱶ ᱥᱟᱶ ᱛᱟᱦᱮᱸ ᱠᱟᱛᱮ ᱟᱵᱚ ᱫᱚ ᱞᱟᱠᱪᱟᱨᱟᱜ ᱠᱟᱹᱢᱤ ᱦᱚᱨᱟ ᱛᱟᱵᱚ ᱵᱚᱱ ᱛᱚᱨᱟᱣᱟ᱾ ᱱᱚᱰᱮ ᱫᱚ ᱚᱠᱚᱭ ᱦᱚᱸ ᱵᱷᱮᱫᱽ ᱵᱷᱟᱵᱽ ᱵᱟᱵᱚᱱ ᱫᱚᱦᱚᱭᱟ᱾ ᱤᱧ ᱫᱩᱧ ᱥᱟᱱᱛᱟᱲ ᱠᱟᱱᱟ, ᱟᱡ ᱫᱚᱭ ᱞᱟᱲᱠᱟ ᱠᱟᱱᱟ, ᱦᱟᱹᱱᱤ ᱫᱚᱭ ᱢᱩᱰᱟᱹ ᱠᱟᱱᱟ, ᱟᱨ ᱵᱟᱠᱷᱟᱱ ᱢᱟᱦᱞᱮ ᱠᱟᱱᱟᱭ, ᱚᱱᱠᱟ ᱵᱷᱮᱫᱽ ᱵᱷᱟᱵᱽ ᱵᱟᱵᱚᱱ, ᱟᱵᱚ ᱫᱚ ᱡᱚᱛᱚ ᱜᱮ ᱢᱤᱫᱴᱟᱝ ᱯᱷᱮᱲᱟᱛ ᱨᱮᱱ ᱦᱚᱲ ᱠᱟᱱᱟ ᱵᱚᱱ, ᱟᱹᱫᱤᱵᱟᱹᱥᱤ ᱠᱟᱱᱟ ᱵᱚᱱ᱾ ᱟᱹᱫᱤᱵᱟᱹᱥᱤ ᱢᱮᱱᱫᱚ ᱡᱚᱛᱚ ᱚᱸᱰᱮ ᱮᱱᱮᱡ ᱟᱵᱚᱱ, ᱥᱮᱨᱮᱧ ᱟᱵᱚᱱ, ᱨᱟᱹᱥᱠᱟᱹᱭᱟᱵᱚᱱ, ᱨᱚᱢᱚᱡᱽ ᱟᱵᱚᱱ, ᱚᱱᱮ ᱚᱱᱠᱟ ᱠᱟᱛᱷᱟ᱾ ᱟᱨ ᱡᱚᱛᱚ ᱜᱮ ᱟᱵᱚ ᱫᱚ, ᱟᱵᱚᱣᱟᱜ ᱢᱟᱭᱟᱝ ᱨᱮᱫᱚ ᱨᱟᱹᱥᱠᱟᱹ ᱢᱮᱱᱟᱜᱼᱟ᱾ ᱮᱱᱮᱡ ᱟᱨ ᱥᱮᱨᱮᱧ ᱞᱟᱹᱜᱤᱫ ᱫᱚ ᱟᱵᱚᱣᱟᱜ ᱢᱟᱭᱟᱝ ᱨᱮᱜᱮ ᱢᱮᱱᱟᱜᱼᱟ ᱟᱹᱫᱤᱵᱟᱹᱥᱤ ᱠᱚᱣᱟᱜ ᱫᱚ᱾ ᱟᱹᱫᱤᱵᱟᱹᱥᱤ ᱫᱚ ᱥᱤᱛᱩᱝ ᱦᱚᱸᱭ ᱥᱟᱦᱟᱣᱟ, ᱞᱚᱞᱚ ᱦᱚᱸᱭ ᱥᱟᱦᱟᱣᱟ, ᱫᱟᱜ ᱡᱟᱹᱯᱩᱫ ᱞᱚᱥᱚᱫ ᱡᱚᱛᱚᱣᱟᱜ ᱮ ᱩᱱᱤ ᱫᱚᱭ ᱠᱟᱹᱢᱤ ᱫᱟᱲᱮᱭᱟᱜᱼᱟ᱾ ᱟᱵᱚ ᱵᱚ ᱛᱮᱭᱟᱨᱮᱜᱼᱟ ᱨᱳᱰ ᱨᱟᱥᱛᱟ, ᱟᱵᱚ ᱵᱚ ᱛᱮᱭᱟᱨᱮᱜᱼᱟ ᱥᱮᱬᱟ ᱥᱮᱬᱟ ᱯᱟᱠᱟ ᱵᱤᱞᱰᱤᱝ, ᱠᱟᱹᱨᱠᱷᱟᱱᱟ ᱨᱮᱦᱚᱸ ᱟᱵᱚ ᱜᱮᱵᱚ, ᱟᱹᱫᱤᱵᱟᱹᱥᱤ ᱜᱮ ᱡᱟᱹᱥᱛᱤ ᱵᱚᱱ ᱧᱮᱞᱚᱜ ᱠᱟᱱᱟ᱾ ᱟᱫᱚ ᱟᱵᱚ ᱪᱮᱫ ᱵᱟᱵᱚ ᱪᱮᱠᱟ ᱫᱟᱲᱮᱭᱟᱜᱼᱟ? ᱟᱵᱚ ᱪᱮᱠᱟ ᱫᱟᱲᱮᱭᱟᱜᱼᱟ? ᱟᱫᱚ ᱱᱩᱱᱟᱹᱜ ᱞᱟᱛᱟᱨ ᱨᱮ ᱪᱮᱫ ᱞᱟᱹᱜᱤᱫ ᱵᱚᱱ ᱛᱟᱦᱮᱱ ᱠᱟᱱᱟ? ᱟᱵᱚᱣᱟᱜ ᱦᱚᱠ ᱵᱟᱵᱚᱱ ᱵᱟᱲᱟᱭ ᱧᱟᱢ ᱫᱟᱲᱮᱭᱟᱜ ᱠᱟᱱᱟ᱾ ᱟᱨ ᱯᱮᱥᱟ ᱠᱟᱹᱱᱩᱱ ᱨᱮ ᱟᱵᱚᱣᱟᱜ ᱪᱮᱫ ᱞᱮᱠᱟ ᱯᱷᱤᱯᱛᱷ ᱥᱤᱰᱩᱞ ᱮᱨᱤᱭᱟ ᱨᱮ ᱟᱵᱚ ᱦᱩᱱᱟᱹᱝ ᱚᱱᱟ ᱠᱚ ᱦᱚᱠ ᱵᱚᱱ ᱧᱟᱢ ᱫᱟᱲᱮᱭᱟᱜ ᱠᱟᱛᱷᱟ, ᱚᱱᱟ ᱠᱚ ᱵᱟᱵᱚᱱ ᱧᱟᱢ ᱴᱷᱤᱠᱮᱜᱼᱟ᱾ ᱟᱨ ᱟᱵᱚ ᱚᱱᱟ ᱞᱟᱹᱜᱤᱫ ᱛᱮ ᱥᱚᱨᱠᱟᱨ ᱟᱵᱚ ᱞᱟᱹᱜᱤᱫ ᱛᱮ ᱡᱟᱦᱟᱸ ᱛᱤᱱᱟᱹᱜ ᱩᱛᱱᱟᱹᱣ ᱞᱟᱹᱜᱤᱫ ᱛᱮ ᱴᱟᱠᱟ ᱠᱚᱭ ᱵᱚᱪᱚᱜ ᱫᱚᱦᱚ ᱟᱠᱟᱫ ᱫᱚ, ᱚᱱᱟ ᱴᱟᱠᱟ ᱦᱚᱸ ᱚᱠᱟ ᱥᱮᱫ ᱪᱚ ᱦᱚᱲᱚᱯᱚᱜ ᱠᱟᱱᱟ᱾ ᱟᱫᱚ ᱚᱱᱟ ᱠᱚ ᱟᱵᱚᱣᱟᱜ ᱥᱚᱪᱮᱛᱚᱱᱚᱛᱟ ᱚᱵᱷᱟᱵ ᱛᱮ ᱱᱚᱝᱠᱟ ᱦᱩᱭᱩᱜ ᱠᱟᱱᱟ᱾ ᱢᱟ ᱜᱟᱯᱟᱱᱟᱜ ᱫᱤᱱ, ᱜᱟᱯᱟ ᱫᱤᱱ ᱱᱤᱡᱚᱨ ᱱᱤᱡᱚᱨ ᱠᱟᱹᱢᱤ, ᱟᱯᱟᱱ ᱟᱹᱯᱤᱱ ᱠᱟᱹᱢᱤ ᱠᱚ ᱵᱟᱹᱜᱤ ᱜᱤᱰᱤ ᱠᱟᱛᱮ ᱨᱮᱦᱚᱸ ᱜᱟᱯᱟ ᱫᱤᱱ ᱫᱚ ᱚᱸᱰᱮ ᱵᱚᱱ ᱥᱮᱴᱮᱨᱚᱜ ᱢᱟ᱾ ᱟᱨ ᱡᱟᱭᱜᱟ ᱡᱟᱭᱜᱟ ᱨᱮ ᱜᱚᱴᱟ ᱜᱮ ᱦᱩᱭᱩᱜ ᱠᱟᱱᱟ, ᱱᱚᱝᱠᱟ ᱵᱮᱝᱜᱚᱞ ᱨᱮᱦᱚᱸ ᱦᱩᱭᱩᱜ ᱠᱟᱱᱟ, ᱟᱨ ᱡᱷᱟᱲᱠᱷᱚᱸᱰ ᱨᱮᱦᱚᱸ ᱦᱩᱭᱩᱜ ᱠᱟᱱᱟ, ᱜᱚᱴᱟ ᱡᱟᱭᱜᱟ ᱨᱮ ᱦᱩᱭᱩᱜ ᱠᱟᱱᱟ᱾ ᱡᱟᱦᱟᱸ ᱡᱟᱭᱜᱟ ᱨᱮᱜᱮ ᱦᱩᱭᱩᱜ ᱠᱟᱱ ᱱᱚᱝᱠᱟ ᱟᱹᱫᱤᱵᱟᱹᱥᱤ ᱢᱟᱦᱟ, ᱚᱱᱟ ᱡᱟᱭᱜᱟ ᱨᱮ ᱟᱹᱰᱤ ᱡᱟᱹᱥᱛᱤ ᱠᱮ ᱡᱟᱹᱥᱛᱤ ᱚᱸᱰᱮ ᱞᱟᱠᱷ ᱞᱟᱠᱷ ᱦᱚᱲ ᱚᱸᱰᱮ ᱵᱚᱱ ᱥᱮᱴᱮᱨᱚᱜ ᱢᱟ᱾ ᱢᱟ ᱤᱱᱟᱹᱜ ᱢᱮᱱ ᱠᱟᱛᱮ ᱜᱮ ᱤᱧᱟᱹᱜ ᱠᱟᱛᱷᱟᱧ ᱢᱩᱪᱟᱹᱫᱮᱜᱼᱟ᱾ ᱢᱟ ᱥᱟᱱᱟᱢ ᱠᱚᱜᱮ ᱡᱚᱦᱟᱨ᱾